ᱪᱮᱫ ᱵᱤᱱ ᱞᱟᱹᱭᱟ ᱯᱨᱮᱥᱤᱰᱮᱱᱴ ᱜᱚᱢᱠᱮ? ᱥᱟᱱᱟᱢ ᱠᱚ ᱡᱚᱦᱟᱨ᱾ ᱟᱹᱞᱤᱧ ᱯᱩᱨᱵᱚ ᱵᱟᱞᱟ ᱦᱟᱸᱥᱫᱟ, ᱵᱷᱚᱸᱡᱽ ᱠᱮᱥᱤ ᱯᱨᱮᱥᱤᱰᱮᱱᱴ᱾ ᱛᱮᱦᱮᱧ ᱢᱚᱲᱫᱟ ᱪᱷᱚᱠ ᱨᱮ ᱵᱚᱱᱫ ᱠᱮᱜᱼᱟ ᱵᱚ, ᱡᱟᱦᱟᱸ ᱢᱚᱭᱩᱨᱵᱷᱚᱸᱡᱽ ᱰᱟᱠᱟᱨ ᱵᱚ ᱮᱢ ᱞᱮᱜᱼᱟ 20 ᱛᱟᱹᱨᱤᱠᱷ ᱱᱟᱜ᱾ ᱟᱨ ᱛᱮᱦᱮᱧ ᱵᱚ ᱧᱮᱞ ᱞᱮᱜᱼᱟ ᱯᱩᱨᱟᱹ ᱜᱟᱹᱰᱤ ᱜᱚᱴᱟ ᱚᱠᱚᱭ ᱪᱷᱚᱠ ᱯᱩᱨᱟᱹ ᱵᱚᱱᱫ ᱪᱟᱵᱟ ᱟᱠᱟᱱᱟ᱾ ᱢᱚᱲᱫᱟ, ᱵᱤᱥᱩᱭ, ᱨᱟᱭᱨᱚᱝᱯᱩᱨ, ᱡᱟᱦᱟᱸ ᱛᱤᱱᱟᱹᱜ ᱢᱚᱭᱩᱨᱵᱷᱚᱸᱡᱽ ᱨᱮ ᱵᱟᱵᱚᱱ ᱜᱟᱹᱰᱤ ᱮᱨᱤᱭᱟ ᱡᱟᱦᱟᱸ ᱵᱚ ᱞᱟᱹᱭᱮᱫ ᱛᱟᱦᱮᱸᱫ, ᱯᱩᱨᱟᱹ ᱵᱚᱱᱫ ᱪᱟᱵᱟ ᱟᱠᱟᱱᱟ᱾ ᱫᱤᱱ ᱵᱷᱳᱨ ᱱᱩᱠᱩ ᱟᱵᱚ ᱱᱤᱨᱫᱮᱥ ᱛᱮ ᱵᱟᱝ ᱠᱚ ᱨᱤᱞᱤᱡᱽ ᱠᱚᱣᱟ, ᱤᱱ ᱵᱷᱳᱨ ᱫᱚ 48 ᱜᱷᱚᱱᱴᱟ ᱫᱚ ᱯᱩᱨᱟᱹ ᱯᱷᱩᱞ ᱨᱮᱱᱟᱜ ᱤᱭᱟᱹ ᱨᱮᱜᱮ ᱵᱚᱱᱫ ᱨᱮ ᱛᱟᱦᱮᱱᱟ᱾ ᱛᱮᱦᱮᱧ ᱟᱹᱰᱤ ᱫᱩᱠ ᱵᱩᱡᱷᱟᱹᱜ ᱠᱟᱱᱟ, ᱟᱵᱚᱨᱮᱱ ᱱᱤᱨᱤᱦᱚ ᱟᱹᱫᱤᱵᱟᱹᱥᱤ ᱠᱚ ᱱᱩᱠᱩ ᱵᱟᱝ ᱠᱚ ᱫᱳᱥ ᱟᱠᱟᱫ, ᱫᱳᱥ ᱢᱟᱱᱮ ᱥᱛᱷᱟᱯᱤᱛ ᱠᱟᱛᱮ ᱛᱮᱦᱮᱧ ᱡᱮᱞ ᱨᱮᱠᱚ ᱤᱫᱤ ᱠᱮᱫ ᱠᱚᱣᱟ᱾ ᱱᱚᱣᱟᱛᱮ ᱛᱮᱦᱮᱧ ᱟᱵᱚ ᱥᱟᱱᱟᱢ ᱡᱟᱦᱟᱸ ᱛᱤᱱᱟᱹᱜ ᱜᱮ ᱥᱚᱝᱜᱚᱴᱷᱚᱱ ᱢᱮᱱᱟᱜ ᱠᱚᱣᱟ, ᱥᱚᱢᱟᱡᱽ ᱥᱚᱝᱜᱚᱴᱷᱚᱱ, ᱱᱚᱣᱟ ᱥᱟᱶᱛᱮ ᱵᱤᱡᱮᱰᱤ, ᱠᱚᱝᱜᱨᱮᱥ, ᱡᱟᱦᱟᱸ ᱡᱮ ᱢᱮᱱᱟᱜ ᱠᱚᱣᱟ, ᱩᱱᱠᱩ ᱯᱟᱨᱴᱤ ᱠᱚ ᱢᱮᱥᱟ ᱠᱟᱛᱮ ᱛᱮᱦᱮᱧ ᱟᱞᱮ ᱱᱚᱣᱟ ᱱᱮᱭᱟᱭ ᱪᱤᱠᱟᱹᱛᱮ ᱱᱚᱣᱟ ᱠᱚ ᱧᱟᱢ ᱢᱟ ᱟᱨ ᱱᱩᱠᱩ ᱪᱤᱠᱟᱹ ᱠᱚ ᱥᱚᱯᱷᱚ, ᱱᱚᱣᱟ ᱪᱮᱫ ᱞᱮᱠᱟ ᱱᱩᱠᱩ ᱠᱚ ᱟᱲᱟᱜ ᱠᱚᱣᱟ, ᱱᱚᱣᱟ ᱵᱮᱵᱚᱥᱛᱷᱟ ᱦᱩᱭᱩᱜ ᱠᱟᱱᱟ᱾ ᱛᱮᱦᱮᱧ ᱥᱚᱨᱠᱟᱨ ᱱᱚᱣᱟ ᱵᱟᱲᱟᱭ ᱦᱚᱪᱚ ᱞᱮ ᱢᱮᱛᱟᱭ ᱠᱟᱱᱟ ᱟᱨ ᱵᱟᱲᱟᱭ ᱦᱚᱪᱚᱭ ᱠᱟᱱᱟᱞᱮ ᱡᱮ ᱱᱚᱝᱠᱟ ᱛᱤᱥ ᱟᱨ ᱟᱜᱟᱢ ᱫᱤᱱ ᱨᱮ ᱟᱞᱚ ᱦᱩᱭᱩᱜ ᱢᱟ᱾ ᱛᱮᱦᱮᱧ ᱯᱩᱨᱟᱹ ᱚᱠᱚᱭ ᱪᱷᱚᱠ ᱢᱚᱲᱫᱟ ᱨᱮ ᱯᱩᱨᱟᱹ ᱵᱚᱱᱫ ᱴᱤᱯᱤ ᱴᱟᱭᱤᱴ ᱩᱛᱟᱹᱨ ᱮᱱᱟ, ᱯᱩᱨᱟᱹ ᱵᱚᱱ ᱧᱮᱞᱮᱫ ᱛᱟᱵᱚᱱᱟ᱾ ᱯᱩᱨᱟᱹ ᱱᱚᱣᱟ ᱠᱚ ᱧᱮᱞ ᱞᱟᱹᱜᱤᱫ ᱯᱩᱨᱟᱹ ᱪᱷᱩᱴᱟᱹᱣ ᱠᱟᱱᱟ ᱵᱚ᱾ ᱟᱨ ᱱᱚᱣᱟ ᱫᱚ ᱟᱵᱚᱨᱮᱱ ᱠᱚᱲᱟ ᱠᱚ ᱯᱩᱨᱟᱹ ᱠᱚ ᱪᱷᱩᱴᱟᱹᱣ ᱠᱟᱱᱟ᱾ ᱮ ᱯᱩᱞᱤᱥ ᱯᱨᱚᱥᱟᱥᱚᱱ, ᱦᱟᱭ ᱦᱟᱭ! ᱮ ᱯᱩᱞᱤᱥ ᱯᱨᱚᱥᱟᱥᱚᱱ, ᱦᱟᱭ ᱦᱟᱭ! ᱮ ᱯᱩᱞᱤᱥ ᱯᱨᱚᱥᱟᱥᱚᱱ, ᱦᱟᱭ ᱦᱟᱭ! না, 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 না। বাপস, বাপস, আজ বাপস জানে কা। ଆମ ମା ଭଉଣୀକୁ ରେପ୍ କରାହଉଛି। ନା, ନା, ଆମ ମା ଭଉଣୀକୁ ରେପ୍ କରାହଉଛି। ଆପଣଙ୍କୁ ଭଲ ଲାଗୁଛି ଆପଣମାନଙ୍କୁ? ହଁ? ଆପଣ ସହଯୋଗ କରୁଛନ୍ତି କି ରେପିଷ୍ଟ ମାନଙ୍କୁ? ଆପଣମାନେ ଆମକୁ আমাদেরকে ছেড়ে দাও না। ରେପିଷ୍ଟ ମାନଙ୍କୁ ଆପଣମାନେ ଜେଲ୍ କରୁଛନ୍ତି, ଠିକ୍ ଜଣାପଡୁଛି। কথা বলি। ভাই, না যেতে দাও না ভাই, বহুদূর মহারাষ্ট্র যাবো। পরিবার নিয়ে এসেছি ভাই। अरे भाई, पाकिस्तान जाओ ना। पाकिस्तान जाओ। पाकिस्तान जाओ। हम लोग का माँ बेटी को रेप कर रहे हैं लोग, मुस्लिम लोग, ये लोग कुछ नहीं हो। आपको क्या दिक्कत है आप लोग का? प्रशासन हम लोग को हेल्प नहीं करता है। क्या चल रहा है भाई? कुछ नहीं, कुछ नहीं, कुछ नहीं। हाँ, हमारे परिवार को रेप किया हुआ है, उसको क्या होगा? आप लोग सपोर्ट कर रहे हैं क्या? ପୋଲିସର ଗୁଣ୍ଡାଗିରି ଚଳିବ ନାହିଁ। ଚଳିବ ନାହିଁ, ଚଳିବ ନାହିଁ। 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 ଯଦି ଚଳିବ, ନିଆଁ ଜଳିବ। ନିଆଁ ଜଳିବ, ନିଆଁ ଜଳିବ। ଯଦି ଚଳିବ, ନିଆଁ ଜଳିବ। ନିଆଁ ଜଳିବ, ନିଆଁ ଜଳିବ। ଯଦି ଚଳିବ, ନିଆଁ ଜଳିବ। ନିଆଁ ଜଳିବ, ନିଆଁ ଜଳିବ। ପୋଲିସ ପ୍ରଶାସନ ହାୟ ହାୟ। ହାୟ, ହାୟ, ହାୟ। ପୋଲିସ ପ୍ରଶାସନ ହାୟ ହାୟ। ହାୟ, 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 ହାୟ। ପୋଲିସ ପ୍ରଶାସନ ହାୟ ହାୟ। ହାୟ, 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 ହାୟ। ᱯᱮᱥᱮᱱᱴ ᱫᱚ ᱵᱟᱹᱱᱩᱜ ᱠᱚᱣᱟ, ᱯᱷᱮᱢᱤᱞᱤ ᱢᱮᱱᱟᱜ ᱠᱚᱣᱟ, ᱢᱮᱱᱟᱜ ᱫᱚ, ᱯᱷᱮᱢᱤᱞᱤ ᱢᱮᱱᱟᱜ ᱠᱚᱣᱟ᱾ ᱦᱟᱯᱮ, ᱦᱟᱯᱮ, ᱢᱤᱫ ᱜᱷᱟᱹᱲᱤᱡ ᱚᱱᱛᱮ ᱨᱮᱜᱮ ᱛᱟᱦᱮᱸ ᱧᱚᱜ ᱢᱟ, ᱚᱠᱟ ᱞᱮᱠᱟ ᱪᱟᱞᱟᱜ ᱠᱟᱱᱟ᱾ चलो।